ᱱᱚᱜᱼᱚᱭ ᱱᱩᱭ ᱠᱚᱲᱟ ᱧᱟᱯᱟᱢ ᱦᱩᱭᱱᱟ, ᱮᱱᱟᱝ ᱨᱮᱜᱮ ᱱᱩᱭ ᱦᱚᱸ ᱦᱮᱡ ᱠᱟᱱᱟ᱾ ᱟᱨ ᱱᱚᱛᱮ ᱨᱮ ᱵᱟᱨᱭᱟ ᱠᱟᱰᱟ ᱠᱤᱱ ᱫᱟᱹᱲ ᱠᱮᱫᱟ, ᱵᱟᱨᱭᱟ ᱠᱟᱰᱟ ᱠᱤᱱ ᱨᱚᱯᱚᱜ ᱠᱟᱱ ᱛᱟᱦᱮᱱᱟ᱾ ᱯᱟᱨᱥᱮᱞ ᱵᱟᱞᱟ ᱦᱮᱡ ᱠᱟᱱᱟ, ᱯᱟᱨᱥᱮᱞ ᱵᱟᱞᱟ ᱢᱮᱱ ᱩᱱᱤ ᱤᱭᱟᱹ ᱪᱮᱫ ᱠᱚ ᱢᱮᱱᱟ, ᱯᱷᱞᱤᱯᱠᱟᱨᱴ ᱨᱮᱱ᱾ ᱟᱫᱚ ᱚᱠᱟᱴᱟᱜ ᱥᱟᱢᱟᱱ ᱦᱚᱸᱧ ᱚᱰᱟᱨ ᱠᱟᱫᱟ, ᱚᱱᱟᱧ ᱧᱮᱞ ᱦᱚᱪᱚ ᱯᱮᱭᱟ ᱱᱟᱦᱟᱜ᱾ ᱟᱨ ᱱᱚᱸᱰᱮ ᱛᱤᱸᱜᱩ ᱠᱟᱱᱟ, ᱧᱟᱯᱟᱢ ᱦᱚᱪᱚ ᱯᱮᱭᱟ ᱱᱟᱦᱟᱜ ᱩᱱᱤ ᱥᱟᱞᱟᱜ᱾ ᱟᱫᱚ ᱪᱮᱫ ᱥᱟᱢᱟᱱ ᱠᱟᱱᱟ, ᱚᱱᱟ ᱟᱯᱮ ᱱᱟᱦᱟᱜ ᱤᱧ ᱞᱟᱹᱭ ᱟᱯᱮᱭᱟ ᱱᱟᱦᱟᱜ, ᱟᱨ ᱧᱮᱞ ᱦᱚᱪᱚ ᱯᱮᱭᱟᱹᱧ᱾ बहुत लेट किया, क्या बात है? अरे, एक लड़का खड़ा करके आ रहे हैं, आ रहे हैं, कर रहे हैं, वो भी किधर था? हाँ। माथा खराब कर रहा है, आ ही नहीं रहा। लास्ट टाइम चले आए, छोड़ दिए, नहीं दिए पार्सल उसको, कैंसिल कर दिए। फुलपहाड़ी गए थे क्या? फुलपहाड़ी गए, उससे ले लिया, यहीं पतरा पड़ा आप लोगों को। ᱛᱚ ᱱᱚᱰᱮ ᱧᱮᱞ ᱫᱟᱲᱮᱭᱟᱜ ᱯᱮ, ᱯᱟᱨᱥᱮᱞ ᱦᱮᱡ ᱴᱷᱤᱠ 616᱾ ᱯᱚᱭᱥᱟ ᱠᱚᱧ ᱮᱢᱟᱣᱟᱫᱮᱭᱟ᱾ 1 रुपया शायद नहीं होगा भैया। अच्छा, ठीक है, कोई बात नहीं। ᱴᱷᱤᱠ, ᱦᱮᱸ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜᱼᱟ, ᱱᱚᱜᱼᱚ ᱱᱚᱣᱟᱧ ᱚᱰᱟᱨ ᱞᱮᱫᱟ ᱟᱨ ᱱᱚᱣᱟ ᱱᱤᱛᱚᱜ ᱦᱮᱡ ᱮᱱ ᱛᱤᱧᱟᱹ᱾ ᱟᱫᱚ ᱟᱱᱵᱚᱠᱥᱤᱝ ᱱᱟᱦᱟᱜ ᱵᱚᱱ ᱟᱱᱵᱚᱠᱥᱤᱝᱟ ᱱᱟᱦᱟᱜ᱾ ᱟᱨ ᱩᱱᱤ ᱯᱮ ᱧᱮᱞ ᱠᱮᱫᱮᱭᱟ ᱯᱟᱨᱥᱮᱞ ᱵᱟᱞᱟ᱾ ᱟᱭ ᱜᱚ, ᱱᱚᱜᱼᱚ ᱱᱚᱣᱟ ᱥᱟᱢᱟᱱ ᱱᱚᱜᱼᱚᱭ᱾ ᱟᱨ ᱱᱚᱣᱟ ᱨᱮᱭᱟᱜ ᱫᱟᱢ ᱫᱚ ᱱᱤᱛᱚᱜ ᱵᱟᱹᱧ ᱞᱟᱹᱭ ᱟᱯᱮᱭᱟ, ᱵᱟᱠᱷᱟᱱ ᱱᱚᱣᱟ ᱨᱮᱭᱟᱜ ᱫᱟᱢ ᱤᱧ ᱞᱟᱹᱭ ᱞᱮᱠᱷᱟᱱ ᱱᱤᱛᱚᱜ ᱟᱯᱮ ᱱᱟᱦᱟᱜ ᱵᱷᱤᱰᱤᱭᱳ ᱟᱯᱮ ᱥᱠᱤᱯ ᱠᱟᱛᱮ ᱯᱮ ᱧᱮᱞᱟ, ᱚᱱᱟᱛᱮ ᱵᱟᱹᱧ ᱞᱟᱹᱭ ᱦᱟᱛᱟᱲ ᱟᱯᱮᱭᱟ᱾ ᱟᱨ ᱦᱚᱞᱟ ᱦᱚᱸ ᱱᱚᱸᱰᱮ ᱞᱤᱧ ᱦᱮᱡ ᱞᱮᱱᱟ ᱠᱟᱲᱟ ᱨᱚᱯᱚᱜ ᱧᱮᱞ ᱜᱮ, ᱟᱨ ᱛᱮᱦᱮᱧ ᱦᱚᱸ ᱱᱚᱸᱰᱮ ᱞᱤᱧ ᱦᱮᱡ ᱠᱟᱱᱟ ᱠᱟᱲᱟ ᱨᱚᱯᱚᱜ ᱧᱮᱞ ᱜᱮ᱾ ᱟᱨ ᱚᱱᱟ ᱯᱟᱨᱥᱮᱞ ᱛᱟᱦᱮᱸ ᱠᱟᱱᱟ, ᱱᱚᱣᱟᱧ ᱨᱤᱥᱤᱵᱷ ᱠᱮᱫᱟ ᱱᱤᱛᱚᱜ᱾ ᱯᱚᱭᱥᱟ ᱠᱚ ᱠᱷᱟᱹᱞᱤ ᱪᱟᱵᱟᱭᱮᱱᱟ, ᱛᱚ ᱱᱟᱥᱛᱟ ᱞᱟᱹᱜᱤᱫ ᱦᱚᱸ ᱵᱟᱝ ᱥᱟᱨᱮᱡ ᱞᱮᱱᱟ᱾ ᱟᱫᱚ ᱱᱚᱱᱛᱮ ᱯᱮ ᱧᱮᱞ ᱫᱟᱲᱮᱭᱟᱜ ᱠᱟᱱᱟ, ᱦᱟᱹᱱᱠᱩ ᱦᱟᱱᱛᱮ ᱨᱮ ᱢᱮᱱᱟᱜ ᱠᱤᱱᱟ, ᱦᱟᱹᱱᱠᱩ ᱦᱤᱡᱩᱜ ᱠᱟᱱᱟ, ᱦᱚᱲ ᱩᱱᱟᱹᱜ ᱠᱟᱡᱟᱠ ᱠᱚ ᱡᱟᱨᱣᱟ ᱟᱠᱟᱱᱟ᱾ ᱟᱨ ᱱᱚᱸᱰᱮ ᱢᱤᱫᱴᱮᱡ ᱠᱟᱲᱟ ᱢᱮᱱᱟᱭᱟ ᱱᱚᱱᱛᱮ ᱨᱮ, ᱚᱸᱰᱮ ᱢᱤᱫᱴᱮᱡ ᱠᱟᱲᱟ ᱯᱮ ᱧᱮᱞ ᱫᱟᱲᱮᱭᱟᱭᱟ, ᱟᱨ ᱢᱤᱫᱴᱮᱡ ᱫᱚ ᱱᱚᱱᱛᱮ ᱨᱮ ᱢᱮᱱᱟᱭᱟ᱾ ᱩᱱᱠᱩ ᱯᱮ ᱧᱮᱞ ᱫᱟᱲᱮᱭᱟᱠᱚᱣᱟ ᱦᱚᱲ ᱛᱤᱱᱟᱹᱜ ᱠᱟᱡᱟᱠ ᱠᱚ ᱡᱟᱨᱣᱟ ᱟᱠᱟᱱᱟ᱾ ᱟᱫᱚ ᱱᱚᱣᱟ ᱠᱟᱲᱟ ᱨᱚᱯᱚᱜ ᱫᱚ ᱦᱚᱞᱟ ᱠᱷᱚᱱ ᱦᱩᱭᱩᱜ ᱠᱟᱱᱟ, ᱟᱨ ᱯᱷᱟᱭᱱᱮᱞ ᱫᱚ ᱱᱟᱦᱟᱜ ᱥᱚᱢ ᱦᱤᱞᱳᱜ ᱠᱚ ᱢᱮᱱᱫᱟ, ᱟᱨ ᱥᱚᱢ ᱦᱤᱞᱳᱜ ᱱᱚᱸᱰᱮ ᱱᱟᱭᱤᱴ ᱯᱨᱳᱜᱨᱟᱢ ᱦᱚᱸ ᱢᱮᱱᱟᱜᱼᱟ᱾ ᱟᱫᱚ ᱪᱮᱫ ᱞᱮᱠᱟ ᱱᱟᱦᱟᱜ ᱯᱷᱟᱭᱱᱮᱞ ᱦᱩᱭ ᱫᱟᱲᱮᱭᱟᱜ ᱠᱟᱱᱟ ᱥᱮ ᱵᱟᱝ ᱥᱚᱢ ᱦᱤᱞᱳᱜ, ᱵᱟᱠᱷᱟᱡ ᱫᱚ ᱥᱤᱫᱷᱟᱹ ᱢᱚᱝᱜᱚᱞ ᱦᱤᱞᱳᱜ ᱜᱮ ᱯᱷᱟᱭᱱᱮᱞ ᱦᱩᱭᱩᱜᱼᱟ᱾ ᱟᱨ ᱱᱚᱸᱰᱮ ᱦᱚᱲ ᱠᱚᱯᱮ ᱧᱮᱞ ᱫᱟᱲᱮᱭᱟᱠᱚᱣᱟ, ᱟᱹᱰᱤ ᱡᱟᱨᱣᱟ ᱠᱟᱱᱟ᱾ ᱠᱟᱲᱟ ᱨᱚᱯᱚᱜ ᱫᱚ ᱡᱚᱛᱚ ᱦᱚᱲ ᱜᱮ ᱟᱹᱰᱤ ᱤᱱᱴᱟᱨᱮᱥᱴᱤᱝ ᱤᱭᱟᱹᱛᱮ ᱟᱹᱰᱤ ᱡᱟᱨᱣᱟ᱾ ᱱᱩᱠᱩ ᱱᱚᱣᱟ ᱦᱚᱲ ᱯᱮ ᱧᱮᱞ ᱫᱟᱲᱮᱭᱟᱠᱚᱣᱟ, ᱱᱩᱠᱩ ᱠᱚ ᱡᱟᱨᱣᱟ ᱵᱟᱲᱟᱣ ᱠᱟᱱᱟ᱾ ᱜᱟᱛᱮ ᱠᱚ, ᱱᱚᱣᱟ ᱯᱟᱨᱥᱮᱞ ᱦᱮᱡ ᱢᱟ ᱦᱮᱡ ᱮᱱ, ᱟᱫᱚ ᱱᱩᱭ ᱠᱚᱲᱟ ᱵᱚᱞᱮ ᱢᱮᱱᱫᱟ, "ᱪᱮᱫ ᱮᱢ ᱚᱰᱟᱨ ᱠᱮᱫᱟ?" ᱴᱷᱤᱠ ᱜᱮᱭᱟ, ᱟᱫᱚᱧ ᱞᱟᱹᱭᱟᱭ ᱠᱟᱱᱟ ᱵᱚᱞᱮ ᱱᱚᱣᱟ ᱫᱚ ᱠᱟᱨᱰ ᱨᱤᱰᱟᱨ ᱠᱟᱱᱟ, ᱟᱨ ᱱᱚᱜᱼᱚᱭ ᱯᱮ ᱧᱮᱞ ᱮᱫᱟ, ᱱᱚᱣᱟ ᱫᱚ ᱠᱟᱨᱰ ᱨᱤᱰᱟᱨ ᱠᱟᱱᱟ, ᱴᱷᱤᱠ ᱜᱮᱭᱟ᱾ ᱟᱫᱚ ᱱᱩᱭ ᱦᱚᱸ ᱢᱮᱱᱫᱟ ᱵᱚᱞᱮ ᱪᱮᱫ ᱞᱮᱠᱟᱱᱟ ᱠᱟᱨᱰ ᱨᱤᱰᱟᱨ, ᱢᱟ ᱞᱟᱝ ᱵᱚᱞᱮ ᱟᱱᱵᱚᱠᱥᱤᱝ ᱟᱞᱟᱝ᱾ ᱟᱫᱚ ᱱᱩᱭ ᱜᱤᱧ ᱟᱱᱵᱚᱠᱥᱤᱝ ᱦᱚᱪᱚᱭᱮᱭᱟ᱾ ᱟᱨ ᱤᱧ ᱦᱚᱸ ᱯᱷᱟᱥᱴ ᱵᱟᱨ ᱱᱚᱣᱟᱧ ᱚᱰᱟᱨ ᱠᱟᱫᱟ ᱱᱟᱦᱟᱜ, ᱪᱮᱫ ᱞᱮᱠᱟ ᱱᱚᱣᱟ ᱠᱟᱨᱰ ᱨᱤᱰᱟᱨ ᱪᱮᱫ ᱞᱮᱠᱟ ᱢᱮᱱᱟᱜᱼᱟ, ᱴᱷᱤᱠ ᱜᱮᱭᱟ᱾ ᱟᱨ ᱱᱚᱣᱟ ᱨᱮᱭᱟᱜ ᱫᱟᱢ ᱫᱚ 615 ᱴᱟᱠᱟ, 616 ᱴᱟᱠᱟ᱾ ᱟᱫᱚ 1 ᱴᱟᱠᱟ ᱫᱚ ᱵᱟᱹᱧ ᱮᱢᱟᱣᱟᱫᱮᱭᱟ, 615 ᱴᱟᱠᱟᱧ ᱮᱢᱟᱣᱟᱫᱮᱭᱟ᱾ ᱟᱨ ᱱᱤᱛᱚᱜ ᱱᱩᱭ ᱠᱚᱲᱟᱭ ᱟᱱᱵᱚᱠᱥᱤᱝ ᱛᱟᱵᱚᱱᱟ, ᱧᱮᱞ ᱟᱵᱚᱱ ᱪᱮᱫ ᱞᱮᱠᱟᱱᱟᱜ ᱠᱟᱨᱰ ᱨᱤᱰᱟᱨ ᱢᱮᱱᱟᱜᱼᱟ᱾ ᱟᱹᱰᱤ ᱫᱚ ᱰᱮᱰ ᱜᱮᱭᱟ ᱯᱟᱥᱮᱡ ᱤᱧᱟᱹᱜ ᱟᱱᱫᱟᱡᱽ ᱨᱮ, ᱟᱫᱚ ᱵᱚᱱ ᱧᱮᱞ ᱫᱟᱵᱚᱱ ᱦᱟᱸᱜ ᱱᱤᱛᱚᱜ᱾ ᱦᱮᱸᱭᱟ, ᱞᱟᱴᱷᱟᱣ ᱠᱟᱫᱟ ᱠᱚ ᱵᱟᱝ? ᱦᱮᱸ, ᱚᱱᱠᱟ ᱜᱮ, ᱚᱱᱠᱟ ᱜᱮ, ᱚᱱᱠᱟ ᱜᱮ᱾ ᱱᱚᱣᱟ ᱯᱮ ᱧᱮᱞ ᱫᱟᱲᱮᱭᱟᱜᱼᱟ, ᱱᱤᱛᱚᱜ ᱱᱩᱭ ᱠᱚᱲᱟᱭ ᱟᱱᱵᱚᱠᱥᱤᱝ ᱫᱟ᱾ ᱟᱨ ᱜᱟᱛᱮ ᱠᱚ, ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ ᱯᱮ, ᱱᱚᱜᱼᱚᱭ ᱱᱚᱣᱟ ᱠᱟᱱᱟ, ᱱᱚᱜᱼᱚᱭ ᱚᱱᱮ ᱵᱨᱟᱱᱰ ᱠᱚ ᱚᱞ ᱠᱟᱫᱟ, ᱵᱨᱟᱱᱰ ᱪᱮᱫ ᱠᱟᱱᱟ, ᱠᱚᱱᱠᱤᱭᱳᱨ Type C plus OTG plus USB ᱨᱮᱭᱟᱜ ᱠᱟᱱᱟ ᱱᱚᱣᱟ ᱫᱚ᱾ ᱱᱤᱛ ᱫᱚ ᱪᱷᱟᱰᱟᱣ ᱠᱟᱛᱮ ᱱᱟᱦᱟᱜ ᱵᱚᱱ ᱧᱮᱞᱟ ᱪᱮᱫ ᱞᱮᱠᱟ ᱟᱨᱦᱚᱸ᱾ ᱟᱨ ᱯᱷᱟᱭᱱᱟᱞᱤ ᱱᱚᱜᱼᱚᱭ ᱱᱚᱣᱟ ᱠᱟᱱᱟ, ᱚᱱᱟ ᱫᱚ ᱠᱟᱨᱰ ᱨᱤᱰᱟᱨ ᱫᱚ ᱱᱚᱜᱼᱚᱭ ᱯᱮ ᱧᱮᱞ ᱫᱟᱲᱮᱭᱟᱜᱼᱟ, ᱱᱚᱣᱟ ᱠᱟᱹᱴᱤᱡ ᱯᱟᱨᱟ ᱠᱟᱱᱟ, ᱱᱚᱜᱼᱚᱭ ᱯᱟᱥᱮᱡ ᱧᱮᱞ ᱧᱟᱢᱮᱫ ᱠᱟᱱ ᱜᱮᱭᱟ ᱯᱮ᱾ ᱟᱨ ᱱᱚᱰᱮ ᱚᱞ ᱠᱟᱱᱟ, ᱚᱞ ᱯᱟᱥᱮ ᱱᱚᱜᱼᱚᱭ ᱚᱞ ᱯᱮ ᱧᱮᱞ ᱫᱟᱲᱮᱭᱟᱜᱼᱟ, ᱱᱚᱰᱮ ᱚᱞ ᱠᱟᱱᱟ ᱵᱨᱟᱱᱰ ᱠᱚᱱᱠᱤᱭᱳᱨ, ᱴᱷᱤᱠ ᱜᱮᱭᱟ᱾ ᱱᱚᱜᱼᱚ ᱱᱚᱣᱟ ᱠᱟᱱᱟ ᱠᱟᱨᱰ ᱨᱤᱰᱟᱨ, ᱱᱚᱣᱟ ᱠᱟᱨᱰ ᱨᱤᱰᱟᱨ ᱜᱮ ᱛᱟᱦᱮᱸ ᱠᱟᱱᱟ᱾ ᱟᱨ ᱱᱚᱣᱟ ᱨᱮᱭᱟᱜ ᱫᱟᱢ ᱜᱮ 616 ᱴᱟᱠᱟ ᱛᱟᱦᱮᱸ ᱠᱟᱱᱟ, ᱟᱫᱚ 615 ᱴᱟᱠᱟᱧ ᱮᱢᱟᱣᱟᱫᱮᱭᱟ᱾ 1 ᱴᱟᱠᱟ ᱫᱚᱧ ᱢᱮᱛᱟᱣᱟᱫᱮᱭᱟ ᱵᱟᱹᱱᱩᱜᱼᱟ ᱵᱚᱞᱮ, ᱟᱫᱚᱭ ᱢᱮᱱᱫᱟ ᱴᱷᱤᱠ ᱜᱮᱭᱟ, 1 ᱴᱟᱠᱟ ᱵᱟᱹᱱᱩᱜ ᱠᱷᱟᱡ ᱠᱳᱭ ᱵᱟᱛ ᱵᱟᱝ ᱠᱟᱱᱟ᱾ ᱟᱨ ᱱᱚᱜᱼᱚᱭ ᱱᱚᱣᱟ ᱠᱟᱱᱟ, ᱟᱨ ᱱᱚᱜᱼᱚ ᱱᱚᱰᱮ ᱢᱮᱱᱟᱜᱼᱟ, ᱱᱚᱜᱼᱚ ᱱᱚᱰᱮ ᱯᱮ ᱧᱮᱞ ᱫᱟᱲᱮᱭᱟᱜᱼᱟ ᱱᱚᱜᱼᱚᱭ᱾